ᱢᱟᱱᱮ ᱦᱟᱯ ᱴᱟᱭᱤᱢ ᱦᱩᱭ ᱠᱟᱱᱟ, ᱚᱰᱚᱠ ᱠᱟᱱᱟᱞᱮ᱾ ᱦᱟᱯ ᱴᱟᱭᱤᱢ ᱥᱮ ᱠᱟᱱᱟ᱾ ᱡᱮᱢᱚᱱ ᱛᱟᱦᱮᱸ ᱱᱚᱝᱠᱟ ᱫᱚ ᱵᱟᱹᱧ ᱠᱟᱹᱢᱤᱭᱮᱫᱟ᱾ ᱡᱟᱧ ᱵᱚᱛᱚᱨᱚᱜ ᱠᱟᱱ ᱛᱟᱦᱮᱸᱜᱼᱟ, ᱤᱧ ᱢᱮᱱᱫᱟᱹᱧ ᱛᱮᱦᱮᱧ ᱫᱚᱠᱚ ᱮᱜᱮᱨ ᱠᱮᱫ ᱞᱮᱭᱟ ᱦᱟᱸᱜ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱨ ᱤᱧᱟᱹᱜ ᱟᱨ ᱢᱤᱫᱴᱟᱝ ᱵᱞᱚᱜ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱱᱚᱰᱮ ᱯᱤᱥᱤ ᱛᱟᱠᱚ ᱴᱷᱮᱡ ᱦᱮᱡ ᱠᱟᱱᱟᱞᱤᱧ᱾ ᱛᱚ ᱟᱫᱚ ᱚᱸᱰᱮ ᱦᱮᱡ ᱠᱟᱛᱮ ᱟᱫᱚ ᱵᱤᱠᱮᱞ ᱵᱮᱞᱟ, ᱵᱤᱠᱮᱞ ᱵᱮᱞᱟ ᱫᱚ ᱵᱟᱝ, ᱛᱚ ᱚᱞᱨᱮᱰᱤ 5:30 ᱵᱟᱡᱟᱣ ᱠᱟᱱᱟ ᱟᱨ ᱟᱞᱮ ᱫᱚ ᱢᱤᱫ ᱥᱮᱫ ᱞᱮ ᱪᱟᱞᱟᱜ ᱠᱟᱱᱟ᱾ ᱟᱹᱞᱤᱧ ᱫᱚ ᱫᱤᱫᱤ ᱛᱟᱹᱞᱤᱧ ᱞᱤᱧ ᱵᱷᱟᱹᱵᱤ ᱠᱟᱛᱮ ᱦᱳᱭᱛᱳ ᱱᱚᱰᱮ ᱠᱷᱚᱱᱟᱜ ᱚᱠᱟ ᱛᱮᱦᱚᱸ ᱵᱟᱹᱞᱤᱧ ᱩᱰᱩᱠᱚᱜ ᱟᱹᱞᱤᱧ, ᱠᱤᱱᱛᱩ ᱪᱟᱞᱟᱜ ᱠᱟᱱᱟᱞᱤᱧ, ᱪᱟᱞᱟᱜ ᱠᱟᱱᱟᱞᱮ᱾ ᱩᱱᱠᱤᱱ ᱛᱚᱨᱟ ᱫᱤᱫᱤ ᱟᱨ ᱯᱤᱥᱤ ᱩᱱᱠᱤᱱ ᱛᱟᱲᱟᱢ ᱠᱟᱫᱟ ᱠᱤᱱ, ᱟᱨ ᱠᱟᱠᱩ ᱫᱚ ᱟᱹᱣᱨᱤ ᱦᱤᱡᱩᱜ ᱟᱭ᱾ ᱚᱠᱟ ᱛᱮᱞᱮ ᱪᱟᱞᱟᱜ ᱠᱟᱱᱟ ᱚᱱᱟ ᱫᱚ ᱵᱞᱚᱜ ᱨᱮ ᱠᱚᱱᱴᱤᱱᱤᱭᱩ ᱛᱟᱦᱮᱱ ᱯᱮ, ᱮᱸᱰᱮᱠᱷᱟᱱ ᱜᱮᱯᱮ ᱵᱩᱡᱷᱟᱹᱣ ᱧᱟᱢᱟ ᱯᱮ ᱚᱠᱟ ᱛᱮᱞᱮ ᱪᱟᱞᱟᱜ ᱠᱟᱱᱟᱞᱮ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱠᱟᱛᱮ ᱥᱴᱮᱥᱚᱱ ᱪᱟᱞᱟᱜ ᱦᱩᱭᱩᱜ ᱠᱟᱱᱟ, ᱚᱸᱰᱮ ᱩᱛᱛᱚᱨᱯᱟᱲᱟ ᱥᱴᱮᱥᱚᱱ᱾ ᱟᱨ ᱡᱮᱦᱮᱛᱩ ᱜᱟᱯᱟ ᱵᱚᱲᱚ ᱫᱤᱱ ᱱᱚᱛᱮ ᱫᱚᱢᱮ ᱠᱮᱠ ᱠᱚᱠᱚ ᱟᱹᱠᱷᱨᱤᱧᱮᱫ ᱛᱟᱦᱮᱸᱫ ᱠᱚ, ᱚᱱᱟ ᱧᱮᱧᱮᱞ ᱛᱮ ᱥᱴᱮᱥᱚᱱ ᱞᱮ ᱦᱮᱡ ᱠᱟᱱᱟᱞᱮ᱾ ᱚᱸᱰᱮ ᱤᱭᱟᱹ ᱠᱚ ᱟᱬᱜᱚ ᱟᱠᱟᱫ ᱛᱟᱦᱮᱸᱫ ᱠᱚ, ᱚᱱᱟ ᱵᱟᱞᱮ ᱛᱟᱵ ᱫᱟᱲᱮᱭᱟᱜ ᱠᱟᱱ ᱛᱟᱦᱮᱸᱫ ᱦᱟᱱᱟ ᱫᱷᱟᱨᱮ᱾ ᱚᱸᱰᱮ ᱠᱷᱚᱱᱟᱜ ᱟᱨᱦᱚᱸ ᱦᱟᱸᱜ ᱵᱮᱞᱩᱲ ᱞᱮ ᱪᱟᱞᱟᱜᱼᱟ ᱦᱟᱸᱜ᱾ ᱚᱱᱟ ᱫᱚ ᱞᱮ ᱛᱟᱵᱚᱜᱼᱟ, ᱴᱤᱠᱤᱴ ᱠᱟᱴᱟᱣ ᱦᱩᱭᱩᱜᱼᱟ᱾ ᱛᱟᱨᱯᱚᱨᱮ ᱵᱮᱞᱩᱲ ᱞᱮ ᱪᱟᱞᱟᱜᱼᱟ᱾ ᱵᱮᱞᱩᱲ, ᱵᱮᱞᱩᱲ, ᱦᱮᱸ, ᱵᱮᱞᱩᱲ ᱜᱮ᱾ ᱵᱮᱞᱩᱲ ᱞᱮ ᱪᱟᱞᱟᱜᱼᱟ᱾ ᱦᱟᱯᱟ ᱯᱮᱭᱟᱹᱧ, ᱦᱟᱭ ᱵᱟᱹᱜᱤ ᱥᱮ᱾ ᱛᱟᱵ ᱪᱟᱞᱟᱣᱮᱱᱟ᱾ ᱟᱨ ᱦᱚᱸᱜᱼᱚᱭ ᱧᱮᱞ ᱧᱮᱞ ᱛᱮ ᱮᱠᱫᱚᱢ ᱥᱴᱮᱥᱚᱱ ᱞᱮ, ᱥᱮ ᱤᱭᱟᱹ, ᱢᱟᱱᱮ ᱥᱚᱨᱤ, ᱴᱤᱠᱤᱴ ᱠᱟᱴᱟᱣ ᱞᱮ ᱪᱟᱞᱟᱜ ᱠᱟᱱᱟ, ᱵᱚᱞᱚᱜ ᱠᱟᱱᱟᱞᱮ᱾ ᱩᱱᱤ ᱠᱟᱠᱩ, ᱫᱤᱫᱤ, ᱯᱤᱥᱤ, ᱯᱤᱢᱩᱱᱤ ᱮᱱᱛᱮ ᱴᱤᱠᱤᱴ ᱞᱮ ᱠᱟᱴᱟᱣ ᱮᱫᱟ ᱥᱩᱫᱷᱩ ᱪᱟᱞᱟᱜ ᱨᱮᱱᱟᱜ᱾ ᱟᱨ ᱴᱤᱠᱤᱴ ᱠᱟᱴᱟᱣ ᱦᱩᱭᱱᱟ᱾ ᱴᱤᱠᱤᱴ ᱠᱟᱴᱟᱣ ᱦᱩᱭ ᱠᱟᱛᱮ ᱦᱟᱱᱛᱮ ᱫᱤᱫᱤ ᱛᱟᱠᱚ ᱠᱚ ᱪᱟᱞᱟᱣ ᱮᱱᱟ, ᱟᱨ ᱤᱧ ᱫᱚ ᱱᱟᱜᱼᱟᱭ ᱛᱤᱧ ᱛᱟᱵ ᱦᱤᱡᱩᱜ ᱠᱟᱱ ᱢᱟᱥᱮ᱾ ᱵᱷᱟᱹᱜᱤᱥ ᱯᱤᱥᱤ ᱦᱚᱦᱚ ᱟᱹᱫᱤᱧ, ᱩᱱᱠᱩ ᱠᱚ ᱟᱬᱜᱚᱭᱮᱱᱟᱞᱮ᱾ ᱤᱭᱟᱹ ᱠᱚ ᱢᱟᱱᱮ ᱚᱸᱰᱮ ᱫᱷᱟᱯ ᱫᱷᱩᱯ, ᱫᱷᱟᱯ ᱫᱷᱩᱯ ᱛᱟᱦᱮᱸ ᱠᱟᱱᱟ, ᱚᱸᱰᱮ ᱠᱷᱚᱱᱟᱜ ᱞᱮ ᱟᱬᱜᱚᱭᱮᱱᱟ ᱩᱛᱛᱚᱨᱯᱟᱲᱟ ᱥᱴᱮᱥᱚᱱ᱾ ᱟᱬᱜᱚ ᱠᱟᱛᱮ ᱛᱟᱲᱟᱢ ᱠᱟᱫᱟᱞᱮ, ᱦᱟᱱᱛᱮ ᱞᱮ ᱪᱟᱞᱟᱜ ᱠᱟᱱᱟᱞᱮ᱾ ᱱᱮᱠᱟᱢᱤ ᱨᱮᱱᱟᱜ ᱢᱤᱫᱴᱟᱝ ᱥᱮᱥ ᱛᱟᱦᱮᱱᱟ᱾ ᱵᱟᱯᱨᱮ᱾ ᱫᱮᱡᱱᱟᱞᱮ, ᱠᱤᱱᱛᱩ ᱥᱤᱴ ᱵᱟᱞᱮ ᱧᱟᱢ ᱠᱟᱫᱟ᱾ ᱛᱟᱨᱯᱚᱨᱮ ᱡᱚᱛᱚ ᱞᱮ ᱛᱤᱸᱜᱩ ᱵᱟᱲᱟ ᱠᱟᱱᱟ ᱜᱮᱴ ᱥᱩᱨ ᱨᱮᱜᱮ᱾ ᱠᱚ ᱫᱩᱲᱩᱵ ᱠᱟᱱ ᱛᱟᱦᱮᱸ, ᱟᱞᱮ ᱜᱮᱞᱮ ᱛᱤᱸᱜᱩ ᱵᱟᱲᱟ ᱟᱠᱟᱱ ᱛᱟᱦᱮᱸᱞᱮ᱾ ᱟᱨ ᱤᱧ ᱫᱚ ᱠᱟᱹᱴᱤᱡ ᱠᱟᱹᱴᱤᱡ ᱱᱟᱠᱟᱢᱤ ᱵᱟᱲᱟᱭᱮᱫ ᱛᱟᱦᱮᱸᱧ᱾ ᱮᱠᱪᱩᱭᱮᱞᱤ ᱤᱧ ᱫᱚ ᱟᱹᱰᱤ ᱰᱨᱟᱢᱟ ᱵᱟᱡᱽ ᱜᱤᱫᱽᱨᱟᱹ ᱠᱟᱹᱱᱟᱹᱧ, ᱫᱚᱢᱮᱧ ᱱᱟᱠᱟᱢᱤ ᱫᱟᱲᱮᱭᱟᱜᱼᱟ᱾ ᱥᱮᱫᱟᱭ ᱠᱷᱚᱱᱟᱜ ᱜᱮ ᱫᱚᱢᱮᱧ ᱱᱟᱠᱟᱢᱤ ᱫᱟᱲᱮᱭᱟᱜᱼᱟ᱾ ᱩᱱᱤ ᱫᱚ ᱯᱷᱳᱱ ᱛᱮ ᱵᱮᱥᱛᱚ, ᱟᱨ ᱟᱞᱮ ᱫᱚ ᱵᱟᱹᱭ ᱵᱟᱹᱭ ᱛᱮ ᱥᱮᱴᱮᱨ ᱠᱮᱫᱟᱞᱮ ᱵᱮᱞᱩᱲ, ᱠᱟᱨᱚᱱ ᱥᱩᱨ ᱜᱮᱭᱟ ᱚᱸᱰᱮ ᱠᱷᱚᱱᱟᱜ ᱫᱚ, ᱩᱛᱛᱚᱨᱯᱟᱲᱟ ᱠᱷᱚᱱᱟᱜ ᱵᱮᱞᱩᱲ ᱫᱚ᱾ ᱟᱬᱜᱚ ᱠᱟᱛᱮ ᱟᱫᱚ ᱱᱤᱛᱚᱜ ᱫᱚ ᱛᱟᱲᱟᱢ ᱞᱮ ᱫᱷᱩᱨᱟᱹᱣ ᱛᱚ ᱦᱟᱱᱛᱮ ᱱᱟᱛᱮ ᱛᱮ ᱠᱟᱠᱩ ᱤᱫᱤ ᱠᱮᱫ ᱞᱮᱭᱟ, ᱟᱹᱪᱩᱨ ᱠᱩᱪᱩᱨ ᱦᱟᱱᱛᱮ ᱱᱟᱛᱮ᱾ ᱧᱩᱨᱩᱜ ᱠᱟᱹᱱᱟᱹᱧ, ᱧᱩᱨᱩ ᱧᱩᱨᱩ ᱛᱮ ᱵᱟᱹᱧ ᱧᱩᱨᱩ ᱠᱟᱱᱟ᱾ ᱥᱴᱮᱥᱚᱱ ᱠᱷᱚᱱᱟᱜ ᱩᱰᱩᱠ ᱠᱟᱛᱮ, ᱵᱮᱞᱩᱲ ᱥᱴᱮᱥᱚᱱ ᱠᱷᱚᱱᱟᱜ ᱩᱰᱩᱠ ᱠᱟᱛᱮ ᱱᱤᱛᱚᱜ ᱫᱚ ᱚᱱᱠᱟ ᱵᱟᱡᱟᱨ ᱵᱟᱡᱟᱨ ᱛᱮᱞᱮ ᱛᱟᱲᱟᱢ ᱠᱟᱫᱟ᱾ ᱟᱨᱚ ᱴᱳᱴᱳ ᱛᱮᱞᱮ ᱪᱟᱞᱟᱜ ᱟᱞᱮ, ᱴᱳᱴᱳ ᱛᱮᱞᱮ ᱪᱟᱞᱟᱜᱼᱟ᱾ ᱵᱟᱦ, ᱛᱤᱱᱟᱹᱜ ᱪᱮᱦᱨᱟ ᱵᱟᱦᱟ ᱧᱮᱞᱚᱜ ᱠᱟᱱᱟ᱾ ᱵᱟᱦ, ᱴᱳᱴᱳ ᱧᱟᱢ ᱠᱟᱛᱮ ᱴᱳᱴᱳ ᱛᱮ ᱦᱮᱡ ᱮᱱᱟᱞᱮ᱾ ᱦᱮᱡ ᱠᱟᱛᱮ ᱮᱠᱫᱚᱢ ᱚᱸᱰᱮ ᱡᱟᱦᱟᱸ ᱴᱷᱮᱱ ᱥᱤᱱᱮᱢᱟ ᱦᱚᱞ, ᱮᱠᱫᱚᱢ ᱚᱸᱰᱮ ᱞᱮ ᱦᱮᱡ ᱮᱱᱟᱞᱮ᱾ ᱥᱚᱯᱤᱝ ᱢᱚᱞ ᱠᱚ ᱛᱟᱦᱮᱸ ᱠᱟᱱᱟ᱾ ᱤᱧ ᱫᱚ ᱯᱷᱟᱥᱴ ᱴᱟᱭᱤᱢ ᱱᱩᱱᱟᱹᱜ ᱢᱟᱱᱮ ᱵᱚᱲᱚ ᱥᱚᱯᱤᱝ ᱢᱚᱞ ᱨᱤᱧ ᱵᱚᱞᱚᱭᱮᱱᱟ᱾ ᱟᱨ ᱢᱟᱱᱮ ᱪᱮᱫ ᱠᱚ ᱞᱟᱹᱭᱟ, ᱱᱚᱝᱠᱟ ᱮᱠᱴᱩ ᱥᱤᱱᱮᱢᱟ ᱠᱚᱨᱮ ᱡᱟᱦᱟᱸ ᱞᱮᱠᱟᱧ ᱧᱮᱞ ᱟᱠᱟᱫ ᱛᱟᱦᱮᱸᱫ, ᱚᱱᱮ ᱚᱱᱠᱟ ᱟᱨᱠᱤ, ᱚᱱᱠᱟᱱ ᱡᱟᱭᱜᱟ᱾ ᱤᱧ ᱫᱚ ᱞᱟᱦᱟ ᱛᱮᱫᱚ ᱚᱱᱠᱟᱱ ᱡᱟᱭᱜᱟ ᱨᱮᱫᱚ ᱵᱟᱹᱧ ᱪᱟᱞᱟᱣ ᱵᱟᱲᱟ ᱟᱠᱟᱱ ᱛᱟᱦᱮᱸᱫ, ᱯᱷᱟᱥᱴ ᱴᱟᱭᱤᱢ ᱠᱟᱱ ᱛᱤᱧᱟᱹ᱾ ᱛᱚ ᱦᱚᱸᱜᱼᱚᱭ ᱵᱚᱞᱚᱱ ᱠᱟᱱᱟᱞᱮ ᱟᱨ ᱢᱤᱫ ᱥᱟᱱᱛᱟᱲ ᱦᱚᱲ᱾ ᱟᱨ ᱯᱷᱟᱭᱱᱟᱞᱤ ᱵᱚᱞᱚ ᱠᱟᱱᱟᱞᱮ᱾ ᱪᱟᱨᱫᱤᱠᱮ ᱛᱤᱱᱟᱹᱜ ᱪᱮᱦᱨᱟ᱾ ᱤᱧ ᱚᱱᱟ ᱞᱤᱯᱷᱴ ᱛᱮ ᱨᱟᱠᱟᱵ ᱫᱚ ᱤᱧ ᱠᱷᱟᱹᱞᱤ ᱫᱚᱢᱮᱧ ᱵᱚᱛᱚᱨᱚᱜᱼᱟ, ᱮᱠᱫᱚᱢ ᱠᱷᱟᱹᱞᱤ ᱡᱟᱸᱜᱟ ᱜᱮ ᱯᱷᱟᱥᱠᱩᱲᱚᱜ ᱛᱤᱧᱟᱹ᱾ ᱵᱟᱹᱧ ᱵᱩᱡᱽ ᱠᱟᱫ ᱛᱟᱦᱮᱸ ᱤᱧ ᱫᱚ᱾ ᱫᱟᱜ ᱨᱮ ᱨᱚᱴᱮ ᱫᱚ ᱱᱚᱝᱠᱟ ᱜᱮ ᱵᱟᱝ? ᱱᱚᱝᱠᱟ ᱡᱮ ᱥᱤᱱᱮᱢᱟ ᱦᱚᱞ ᱦᱩᱭᱩᱜᱼᱟ, ᱚᱱᱟ ᱫᱚ ᱤᱧ ᱫᱚ ᱴᱤᱵᱷᱤ ᱠᱚᱨᱮ ᱜᱤᱧ ᱧᱮᱞ ᱠᱟᱫᱟ, ᱵᱟᱥᱛᱚᱵ ᱨᱮ ᱱᱚᱜᱼᱚᱭ ᱧᱮᱞ ᱮᱫᱟ᱾ ᱚᱱᱟ ᱧᱮᱞ ᱞᱮ ᱦᱮᱡ ᱠᱟᱱᱟ ᱱᱚᱜᱼᱚᱭ᱾ ᱛᱚ ᱟᱹᱰᱤ ᱯᱮ ᱵᱩᱡᱽ ᱠᱮᱫᱟ᱾ ᱡᱟ᱾ আমারটা 9, এটা 10, সেটা 12 তো? 12। এই এত সামনে, আরেকটু পেছনে হলে বেটার হতো। পেছনে এসো। না। আমাকে তো কার্টুনের মতোই লাগছে। কার্টুন লেখা গিয়ে। ᱛᱚ ᱱᱤᱛᱚᱜ ᱫᱚ ᱵᱩᱡᱽ ᱠᱮᱫᱟ ᱯᱮ ᱡᱮ ᱚᱠᱟ ᱨᱮᱞᱮ ᱦᱮᱡ ᱠᱟᱱᱟᱞᱮ? ᱪᱮᱫ ᱠᱚ ᱞᱟᱹᱭᱟ, ᱥᱤᱱᱮᱢᱟ ᱧᱮᱞ ᱞᱮ ᱦᱮᱡ ᱠᱟᱱᱟᱞᱮ᱾ ᱱᱚᱣᱟ ᱫᱚ ᱤᱧᱟᱹᱜ ᱥᱮᱠᱮᱱᱰ ᱴᱟᱭᱤᱢ ᱠᱟᱱ ᱛᱤᱧᱟᱹ᱾ ᱥᱮᱠᱮᱱᱰ ᱴᱟᱭᱤᱢ ᱛᱤᱥᱮᱢ ᱧᱮᱞ ᱞᱮᱜᱼᱟ? ᱦᱮᱸ, ᱟᱢᱟᱜ ᱜᱤᱧ ᱧᱮᱞ ᱞᱮᱫᱟ ᱵᱩᱨᱩ ᱠᱚᱪᱟ ᱠᱩᱲᱤ᱾ ᱯᱟᱞᱮᱱ ᱱᱚᱝᱠᱟᱱᱟᱜ ᱫᱚ ᱵᱟᱝ᱾ ᱵᱟᱝᱜᱮ, ᱱᱚᱝᱠᱟᱱᱟᱜ ᱫᱚ ᱵᱟᱝᱟ᱾ ᱟᱢᱟᱜ ᱫᱚ ᱯᱷᱳᱴᱳ ᱫᱮᱠᱷᱮছি। ও, তাই নাকি? হতে পারে। স্বপ্নে। ম্যাম, ম্যাম, অটোগ্রাফ দেবো, দেবো। ᱛᱚ ᱱᱚᱰᱮ ᱦᱮᱡ ᱠᱟᱛᱮ ᱱᱚᱜᱼᱚᱭ ᱰᱚᱜᱚᱨ ᱢᱮᱢ ᱥᱟᱞᱟᱜ ᱧᱟᱯᱟᱢ ᱦᱩᱭ ᱠᱟᱱᱟ᱾ ᱢᱮᱢ, ᱢᱮᱰᱟᱢ, ᱢᱮᱰᱟᱢ, ᱤᱧᱟᱹᱜ ᱢᱤᱫᱴᱮᱡ ᱠᱟᱹᱴᱤᱡ ᱵᱞᱚᱜ ᱨᱮ ᱠᱟᱹᱴᱤᱡ ᱡᱟᱦᱟᱱᱟᱜ ᱜᱮ ᱞᱟᱹᱭ ᱛᱟᱹᱞᱤᱧ ᱵᱤᱱ᱾ ᱢᱟ, ᱞᱩᱜᱩᱭ ᱵᱟᱦᱟ ᱧᱮᱞᱮ ᱯᱮ᱾ ᱟᱨ ᱠᱩᱥᱤᱭᱟᱜ ᱠᱷᱟᱱ ᱞᱟᱭᱤᱠ ᱛᱟᱭ ᱯᱮ, ᱵᱟᱯᱮ ᱠᱩᱥᱤᱭᱟᱜ ᱠᱷᱟᱱ ᱪᱮᱫ ᱤᱧ ᱢᱮᱱᱟ? ᱪᱮᱫ ᱥᱟᱵᱥᱠᱨᱟᱭᱤᱵ ᱠᱟᱛᱟᱭ ᱯᱮ, ᱧᱮᱞ ᱛᱟᱭ ᱯᱮ᱾ ᱛᱚ ᱴᱷᱤᱠ ᱜᱮᱭᱟ, ᱛᱟᱦᱞᱮ ᱟᱞᱮ ᱫᱚ ᱥᱤᱱᱮᱢᱟ ᱞᱮ ᱧᱮᱞ ᱞᱮᱜᱮ, ᱮᱠᱟᱞ ᱛᱮ ᱧᱟᱯᱟᱢ ᱦᱩᱭᱩᱜᱼᱟ ᱥᱤᱱᱮᱢᱟ ᱧᱮᱞ ᱯᱚᱨᱮ᱾ ᱛᱚ ᱴᱷᱤᱠ ᱜᱮᱭᱟ, ᱛᱟᱦᱞᱮ ᱪᱚᱞᱚ᱾ ᱥᱴᱟᱨᱴᱚᱜ ᱠᱟᱱᱟ ᱱᱚᱜᱼᱚᱭ ᱱᱤᱛᱚᱜ ᱟᱹᱱᱤᱡ᱾ जितनी आसानी से मिलती है, उतनी ही आसानी से खो भी जाती है। ᱧᱮᱞ ᱠᱟᱜ, ᱢᱟᱱᱮ ᱦᱟᱯ ᱴᱟᱭᱤᱢ ᱦᱩᱭ ᱠᱟᱱᱟ, ᱚᱰᱚᱠ ᱠᱟᱱᱟᱞᱮ᱾ ᱦᱟᱯ ᱴᱟᱭᱤᱢ ᱦᱩᱭ ᱠᱟᱱᱟ, ᱢᱟᱱᱮ ᱮᱠᱷᱚᱱ ᱟᱛᱨᱟ ᱵᱟᱹᱠᱤ ᱜᱮ ᱢᱮᱱᱟᱜᱼᱟ᱾ ᱛᱚ ᱪᱮᱫᱟᱜ ᱚᱱᱠᱟ ᱫᱚᱢ ᱠᱚᱭᱚᱜ ᱠᱟᱫᱟ? ᱡᱟᱦᱟᱱᱟᱜ ᱞᱟᱹᱭ ᱢᱮ᱾ ᱡᱚᱢ ᱥᱟᱱᱟᱧ ᱠᱟᱱᱟ, ᱵᱟᱠᱚ ᱡᱚᱢ ᱠᱟᱱᱟ᱾ ᱵᱟᱠᱚ ᱡᱚᱢᱟ᱾ ᱟᱹᱰᱤ, ᱫᱤᱭᱟ ᱫᱤᱫᱤ, ᱟᱹᱰᱤ, ᱢᱟᱱᱮ, ᱦᱮᱡ ᱛᱚᱨᱟ ᱠᱷᱚᱱᱟᱜ ᱯᱚᱯᱠᱚᱨᱱ ᱡᱚᱢ ᱥᱟᱱᱟᱭᱮ ᱠᱟᱱᱟ, ᱟᱨ ᱮᱠᱷᱚᱱᱳ ᱵᱟᱭ ᱡᱚᱢ ᱫᱟᱲᱮᱭᱟᱜ ᱠᱟᱱᱟ᱾ ᱱᱚᱜᱼᱚᱭ ᱜᱨᱟᱣᱩᱱᱰ ᱠᱚ ᱧᱮᱞ ᱯᱮ᱾ ᱛᱚ ᱦᱟᱯᱮ, আমি যাবো তো? ᱫᱤᱫᱤ ᱠᱚ ᱪᱟᱞᱟᱜ ᱠᱟᱱᱟ, ᱟᱨ ᱠᱚ ᱵᱚᱞᱚᱱ ᱠᱟᱱᱟ ᱠᱚ, ᱛᱚ ᱠᱚ ᱦᱚᱦᱚᱣᱟᱹᱧ ᱠᱟᱱᱟ ᱠᱚ᱾ আমাদের সেই পুরো ওরা করে দিয়েছে, তখন আমরা সেই করে যাচ্ছি না, আর ওরা মানে ᱴᱷᱤᱠ ᱜᱮᱭᱟ, ᱛᱟᱦᱞᱮ ᱟᱢ ᱵᱚᱞᱚ ᱞᱮᱱ ᱜᱮᱞᱮ, ᱪᱚᱞᱚ᱾ ᱠᱟᱱᱟ ᱯᱚᱨᱮ ᱟᱨᱚ ᱞᱮ ᱵᱚᱞᱚ ᱠᱟᱱᱟᱞᱮ᱾ ᱵᱷᱟᱜᱮ ᱴᱷᱤᱠ ᱵᱟᱭ ᱧᱮᱞᱚᱜ ᱠᱟᱱᱟ᱾ ᱱᱚᱣᱟ ᱫᱷᱟᱨᱮ ᱯᱤᱥᱤ ᱫᱩᱲᱩᱵ ᱠᱟᱱᱟᱭ, ᱱᱚᱣᱟ ᱫᱷᱟᱨᱮ ᱫᱤᱫᱤ, ᱟᱨ ᱦᱟᱱᱟ ᱫᱷᱟᱨᱮ ᱟᱨᱚ ᱠᱟᱠᱩ᱾ ᱟᱨ ᱪᱮᱫ ᱠᱚ ᱞᱟᱹᱭᱟ, ᱱᱚᱰᱮ ᱥᱮ ᱫᱚᱢᱮ ᱨᱟᱵᱟᱝ ᱠᱟᱱᱟ᱾ ᱟᱵᱟᱨ ᱟᱵᱚ ᱥᱮᱫ ᱜᱮ ᱠᱚᱭᱚᱜ ᱮᱜᱼᱟ, ᱟᱞᱮ ᱫᱚ ᱵᱟᱞᱮ ᱡᱚᱢᱟ᱾ ᱚᱠᱚᱭ? ᱵᱟᱹᱱᱩᱜ ᱛᱟᱞᱮᱭᱟ, ᱩᱱᱤ ᱦᱚᱲ ᱮᱱᱟᱱ ᱵᱚᱱ ᱮᱢᱟᱣᱟᱫᱮ ᱛᱮ᱾ ᱯᱷᱨᱤ ᱛᱮ ᱮᱢᱟ ᱞᱮᱭᱟ? ᱛᱚᱠᱷᱚᱱ ᱠᱤ ᱪᱮᱫ ᱞᱟᱜᱟᱣ? ᱚᱱᱟ ᱢᱤᱫᱴᱮᱡ ᱛᱤᱱᱟᱹᱜ ᱠᱟᱛᱮ ᱫᱤ? यही हमारी कमजोरी थी और सबसे बड़ी ताकत भी। शुक्रिया है मामा। ᱛᱚ ᱜᱟᱛᱮ ᱠᱚ, ᱯᱷᱟᱭᱱᱟᱞᱤ ᱡᱚᱛᱚ ᱞᱮ ᱪᱟᱵᱟ ᱠᱮᱫᱟᱞᱮ᱾ ᱪᱮᱫᱠᱟ ᱚᱵᱷᱤᱜᱚᱛᱟ? ᱟᱨ ᱱᱤᱛᱚᱜ ᱪᱟᱞᱟᱣ ᱠᱟᱛᱮ ᱮᱜᱮᱨ ᱡᱚᱢ ᱞᱟᱜᱟᱣ ᱞᱮᱭᱟ, ᱠᱟᱨᱚᱱ ᱱᱤᱛᱚᱜ ᱚᱞᱨᱮᱰᱤ 12ᱴᱟ, 12ᱴᱟ ᱫᱚ ᱵᱟᱝᱟ, 10:30 ᱵᱟᱡᱟᱣ ᱦᱩᱭ ᱠᱟᱱᱟ᱾ ᱛᱚ ᱴᱷᱤᱠ ᱜᱮᱭᱟ, ᱛᱟᱦᱞᱮ ᱪᱚᱞᱚ᱾ ᱛᱚ ᱱᱚᱜᱼᱚᱭ ᱮᱠᱫᱚᱢ ᱩᱰᱩᱠ ᱩᱛᱟᱹᱨ ᱠᱟᱱᱟᱞᱮ, ᱚᱸᱰᱮ ᱞᱮ ᱵᱚᱞᱚ ᱟᱠᱟᱱ ᱛᱟᱦᱮᱸᱫ, ᱚᱱᱮ ᱚᱸᱰᱮ᱾ ᱛᱚ ᱤᱧ ᱵᱷᱟᱵᱤ ᱠᱟᱛᱮ ᱦᱚᱭᱛᱳ ᱡᱟᱦᱟᱱᱟᱜ ᱠᱤᱨᱤᱧ ᱦᱩᱭᱩᱜᱼᱟ, ᱟᱫᱚ ᱪᱮᱫ ᱦᱚᱸ ᱵᱟᱝ ᱠᱤᱨᱤᱧ ᱦᱩᱭ ᱠᱟᱱᱟ᱾ ᱦᱮᱸ, ᱵᱮᱜᱽ ᱥᱟᱵ ᱠᱟᱫᱟ᱾ ᱟᱨ ᱱᱤᱛᱚᱜ ᱫᱚ ᱚᱲᱟᱜ ᱞᱮ ᱪᱟᱞᱟᱜ ᱞᱟᱹᱜᱤᱫ᱾ ᱪᱚᱞᱚ ᱛᱟᱦᱚᱞᱮ, ᱟᱹᱰᱤ ᱧᱤᱫᱟᱹ ᱠᱟᱱᱟ, ᱮᱠᱟᱞᱛᱮ ᱚᱲᱟᱜ ᱪᱟᱞᱟᱣ ᱠᱟᱛᱮ ᱜᱮ ᱧᱟᱯᱟᱢ ᱦᱩᱭᱩᱜᱼᱟ, ᱠᱟᱨᱚᱱ ᱱᱤᱛᱚᱜ ᱪᱟᱞᱟᱜ ᱦᱩᱭᱩᱜᱼᱟ, ᱱᱤᱛᱚᱜ ᱴᱳᱴᱳ ᱛᱮ ᱟᱨᱚ᱾ ᱦᱮᱸ, ᱦᱮᱸ᱾ ᱪᱮᱫ ᱠᱚᱪᱚ ᱵᱚᱠᱟᱭ ᱪᱟᱞᱟᱜ ᱠᱟᱱᱟ, ᱪᱮᱫ ᱠᱚᱪᱚ ᱞᱟᱹᱭ ᱪᱟᱞᱟᱣ ᱮᱫᱟ, ᱞᱟᱹᱭ ᱤᱫᱤᱭᱮᱫᱟᱭ᱾ ᱟᱨ ᱱᱚᱰᱮ ᱠᱷᱚᱱ ᱱᱤᱛᱚᱜ ᱤᱭᱟᱹ ᱛᱮᱞᱮ ᱪᱟᱞᱟᱜᱼᱟ, ᱴᱳᱴᱳ ᱛᱮᱞᱮ ᱪᱟᱞᱟᱜ ᱟᱞᱮ᱾ ᱪᱮᱫ, বালুর, কোথায় যাবো? নামটা ভুলে গেছি। বালুর, বেলুর, বেলুর, ᱵᱮᱞᱩᱲ᱾ ᱵᱮᱞᱩᱲ ᱞᱮ ᱪᱟᱞᱟᱜᱼᱟ ᱴᱳᱴᱳ ᱛᱮ, ᱟᱨ ᱚᱸᱰᱮ ᱵᱮᱞᱩᱲ ᱠᱷᱚᱱᱟᱜ ᱩᱛᱛᱚᱨᱯᱟᱲᱟ ᱞᱮ ᱪᱟᱞᱟᱜᱼᱟ ᱵᱟᱥ ᱛᱮ᱾ ᱛᱚ ᱟᱨ ᱱᱤᱛᱚᱜ ᱵᱟᱥ ᱵᱟᱹᱱᱩᱜᱼᱟ, ᱥᱚᱨᱤ, ᱵᱟᱥ ᱤᱧ ᱞᱟᱹᱭᱫᱟ, ᱴᱨᱮᱱ ᱛᱮ᱾ ᱟᱨ ᱱᱤᱛᱚᱜ ᱴᱨᱮᱱ 11ᱴᱟ ᱛᱤᱱᱟᱹᱜ ᱨᱮ ᱵᱮᱥ ᱞᱟᱥᱴ ᱴᱨᱮᱱ᱾ ᱛᱚ ᱴᱷᱤᱠ ᱜᱮᱭᱟ, ᱪᱚᱞᱚ, ᱮᱠᱟᱞ ᱛᱮ ᱚᱲᱟᱜ ᱨᱮ ᱧᱟᱯᱟᱢ ᱦᱩᱭᱩᱜᱼᱟ᱾ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱡᱟᱹᱯᱤᱫ ᱠᱷᱚᱱᱟᱜ ᱵᱮᱨᱮᱫ ᱦᱩᱭ ᱠᱟᱱᱟ ᱱᱤᱛᱚᱜ᱾ ᱱᱚᱜᱼᱚᱭ ᱵᱤᱪᱷᱱᱟᱹ ᱠᱚ ᱡᱟᱦᱟᱸ ᱞᱮᱠᱟ ᱢᱮᱱᱟᱜᱼᱟ, ᱚᱱᱠᱟ ᱜᱮ ᱢᱮᱱᱟᱜᱼᱟ᱾ ᱛᱚ ᱟᱪᱠᱟ ᱠᱟᱛᱮᱧ ᱵᱮᱨᱮᱫ ᱠᱟᱹᱱᱟᱹᱧ, ᱵᱮᱨᱮᱫ ᱠᱟᱛᱮᱧ ᱪᱤᱱᱛᱟᱹ ᱠᱟᱛᱮ, ᱤᱥ, ᱦᱚᱞᱟ ᱞᱮ ᱪᱟᱞᱟᱣ ᱞᱮᱱᱟ, ᱦᱮᱡ ᱠᱟᱛᱮ ᱛᱚ ᱵᱷᱞᱚᱜ ᱢᱟ ᱵᱟᱹᱧ ᱯᱩᱨᱟᱹᱣ ᱠᱟᱜ ᱛᱤᱧ ᱵᱷᱤᱰᱤᱭᱳ ᱢᱟ᱾ ᱛᱚ ᱦᱚᱞᱟᱱᱟᱜ ᱮᱠᱥᱯᱤᱨᱤᱭᱮᱱᱥ ᱪᱮᱫ ᱤᱧ ᱞᱟᱹᱭ ᱟᱯᱮᱭᱟ, ᱟᱹᱰᱤ ᱢᱟᱱᱮ ᱢᱚᱡᱽ ᱮᱠᱥᱯᱤᱨᱤᱭᱮᱱᱥ ᱦᱚᱸ ᱦᱩᱭ ᱠᱟᱱᱟ ᱟᱨ ᱟᱹᱰᱤ ᱵᱟᱹᱲᱤᱡ ᱦᱚᱸ᱾ ᱠᱟᱨᱚᱱ ᱟᱞᱮ, ᱪᱮᱫ ᱠᱚ ᱞᱟᱹᱭᱟ, ᱦᱤᱡᱩᱜ ᱡᱚᱠᱷᱚᱱ ᱚᱸᱰᱮ ᱠᱷᱚᱱᱟᱜ ᱚᱰᱚᱠ ᱠᱟᱛᱮ ᱴᱳᱴᱳ ᱛᱮᱞᱮ ᱦᱮᱡ ᱠᱟᱱᱟᱞᱮ, ᱴᱳᱴᱳ ᱛᱮ ᱦᱮᱡ ᱠᱟᱱᱟᱞᱮ ᱪᱮ ᱵᱟᱞᱩᱨᱜᱷᱟᱴ ᱥᱮ ᱪᱮᱫ ᱠᱟᱱ ᱪᱚᱝ, ᱢᱟᱱᱮ ᱴᱨᱮᱱ ᱛᱮᱫᱚ ᱚᱲᱟᱜ ᱵᱟᱞᱮ ᱨᱩᱣᱟᱹᱲ ᱠᱟᱱᱟ᱾ ᱟᱨ ᱚᱸᱰᱮ ᱠᱷᱚᱱᱟᱜ ᱯᱩᱨᱟᱹ ᱞᱮ ᱛᱟᱲᱟᱢ ᱟᱹᱜᱩ ᱟᱠᱟᱫᱟᱞᱮ ᱮᱠᱫᱚᱢ ᱩᱛᱛᱚᱨᱯᱟᱲᱟ ᱥᱴᱮᱥᱚᱱ ᱦᱟᱹᱵᱤᱡ᱾ ᱛᱟᱨᱯᱚᱨᱮ ᱩᱛᱛᱚᱨᱯᱟᱲᱟ ᱥᱴᱮᱥᱚᱱ ᱠᱷᱚᱱᱟᱜ ᱟᱨᱚ ᱱᱚᱛᱮ ᱴᱳᱴᱳ ᱞᱮ ᱧᱟᱢ ᱠᱮᱫᱟ᱾ ᱮᱠᱫᱚᱢ ᱢᱟᱱᱮ ᱩᱱ ᱥᱟᱺᱜᱤᱧ ᱯᱨᱟᱭ 2 ᱛᱷᱮᱠᱮ 3 ᱠᱤᱞᱳᱢᱤᱴᱟᱨ ᱞᱮ ᱛᱟᱲᱟᱢ ᱠᱟᱫᱟᱞᱮ᱾ ᱟᱨ ᱦᱮᱡ ᱠᱟᱛᱮ, ᱦᱮᱡ ᱜᱮ ᱯᱷᱨᱮᱥ ᱵᱟᱲᱟ ᱟᱨ ᱡᱚᱢ᱾ ᱤᱧ ᱫᱚ ᱦᱚᱞᱟ ᱫᱚ ᱥᱩᱫᱷᱩ ᱦᱩᱛᱩᱢᱮᱱᱟᱹᱧ, ᱥᱟᱵᱚᱱ ᱦᱚᱸ ᱵᱟᱹᱧ ᱥᱟᱵᱚᱱ ᱠᱟᱜ ᱛᱤᱧᱟᱹ ᱢᱮᱫᱦᱟ, ᱪᱮᱫ ᱠᱚ ᱞᱟᱹᱭᱟ, ᱟᱨ ᱡᱟᱹᱯᱤᱫ᱾ ᱟᱫᱚ ᱟᱨ ᱯᱷᱳᱱ ᱨᱮ ᱪᱟᱨᱡᱽ ᱦᱚᱸ ᱪᱟᱵᱟ ᱟᱠᱟᱱ ᱛᱤᱧ ᱛᱟᱦᱮᱸᱫ᱾ ᱛᱚ ᱟᱫᱚ ᱢᱟᱱᱮ ᱱᱚᱣᱟ ᱤᱭᱟᱹ ᱜᱮ ᱫᱤᱥᱟᱹ ᱜᱮ ᱵᱟᱝ ᱛᱟᱦᱮᱸ ᱠᱟᱱ ᱛᱤᱧᱟᱹ ᱡᱮ ᱦᱮᱸ, ᱤᱧ ᱵᱷᱤᱰᱤᱭᱳ ᱯᱩᱨᱟᱹᱣ ᱞᱟᱜᱟᱣ ᱤᱧᱟᱹ ᱢᱮᱱᱛᱮ᱾ ᱛᱚ ᱪᱮᱫ ᱤᱧ ᱞᱟᱹᱭᱟ, ᱟᱹᱰᱤ ᱵᱟᱡᱮ᱾ ᱟᱨ ᱫᱤᱫᱤ ᱫᱚ ᱛᱮᱦᱮᱧ ᱫᱚ ᱤᱭᱟᱹ ᱪᱟᱞᱟᱜ ᱞᱟᱹᱜᱤᱫ ᱮ, ᱦᱟᱸᱰᱮ ᱥᱤᱭᱟᱞᱫᱟ ᱪᱟᱞᱟᱜ ᱞᱟᱹᱜᱤᱫ ᱮ᱾ ᱜᱟᱯᱟ ᱤᱧ ᱡᱮᱦᱮᱛᱩᱧ ᱨᱩᱣᱟᱹᱲᱟ ᱦᱟᱸᱜ᱾ ᱫᱤ! ᱫᱤᱫᱤ, ᱩᱱᱤ ᱫᱚ ᱥᱤᱭᱟᱞᱫᱟᱭ ᱪᱟᱞᱟᱜ ᱞᱟᱹᱜᱤᱫ ᱮ᱾ ᱟᱫᱤ, ᱟᱢ ᱦᱚᱞᱟᱱᱟᱜ ᱚᱵᱷᱤᱜᱚᱛᱟ ᱵᱟᱨᱮᱛᱮ ᱵᱟᱨ ᱠᱟᱛᱷᱟ᱾ ᱡᱤᱵᱚᱱ ᱨᱮ ᱱᱚᱝᱠᱟ ᱫᱚ ᱵᱟᱹᱧ ᱠᱟᱹᱢᱤᱭᱮᱫᱟ᱾ ᱡᱟᱧ ᱵᱚᱛᱚᱨᱚᱜ ᱠᱟᱱ ᱛᱟᱦᱮᱸᱜᱼᱟ, ᱤᱧ ᱢᱮᱱᱫᱟᱹᱧ ᱛᱮᱦᱮᱧ ᱫᱚᱠᱚ ᱮᱜᱮᱨ ᱠᱮᱫ ᱞᱮᱭᱟ ᱦᱟᱸᱜ᱾ ᱟᱨ ᱤᱧ ᱜᱮ ᱢᱟᱨᱟᱝ ᱦᱚᱲ ᱢᱮᱱᱟᱜ ᱟᱠᱟᱫᱤᱧᱟ, ᱤᱧ ᱜᱮ ᱞᱟᱦᱟ ᱛᱮᱠᱚ ᱮᱢᱟᱣᱟᱹᱧᱟ᱾ ᱟᱫᱚ ᱚᱵᱚᱥᱥᱳᱭ ᱮᱜᱮᱨ ᱫᱚ ᱵᱟᱠᱚ ᱮᱜᱮᱨ ᱞᱮᱭᱟ᱾ ᱛᱟᱲᱟᱢ ᱪᱮᱫ ᱞᱮᱠᱟᱢ ᱟᱹᱭᱠᱟᱹᱣ ᱞᱮᱫᱟ? ᱦᱮᱞᱳ, ᱪᱮᱫ ᱠᱚ ᱚᱱᱟ ᱯᱷᱳᱱ ᱦᱮᱡ ᱮᱱ ᱛᱟᱭᱟ, ᱱᱚᱜᱼᱚᱭ ᱯᱷᱳᱱ ᱛᱮ ᱜᱚᱞᱯᱚᱭᱮᱫᱟᱭ᱾ ᱪᱮᱫ ᱠᱚ ᱞᱟᱹᱭᱟ, ᱢᱟ ᱛᱟᱠᱚ ᱠᱚ ᱯᱷᱳᱱ ᱠᱟᱫᱟ, ᱢᱟᱭ ᱯᱷᱳᱱ ᱠᱟᱫᱟ᱾ ᱛᱚ ᱪᱮᱫ ᱠᱚ ᱞᱟᱹᱭᱟ, ᱟᱫᱚ ᱪᱮᱫ ᱤᱧ ᱞᱟᱹᱭᱟ, ᱴᱷᱤᱠ ᱜᱮᱭᱟ ᱛᱟᱦᱞᱮ᱾ ᱟᱪᱪᱷᱟ, ᱢᱟ ᱯᱷᱳᱱ ᱠᱟᱫᱟ᱾ ᱚᱱᱠᱟ ᱫᱚ ᱵᱟᱠᱚ ᱞᱟᱹᱭᱟ, ᱫᱩᱠ ᱨᱮᱱᱟᱜ ᱠᱟᱛᱷᱟ ᱠᱟᱱᱟ᱾ ᱡᱟᱜᱮ ᱟᱡ ᱜᱮ ᱯᱷᱳᱱ ᱠᱟᱫᱟᱭ, ᱞᱟᱹᱭ ᱵᱟᱹᱲᱛᱤ ᱠᱟᱹᱫᱟᱹᱧ ᱡᱮ ᱢᱟ ᱛᱟᱹᱠᱤᱱ ᱠᱤᱱ ᱯᱷᱳᱱ ᱠᱟᱫᱟ ᱠᱤᱱ᱾ ᱛᱚ ᱴᱷᱤᱠ ᱜᱮᱭᱟ ᱛᱟᱦᱚᱞᱮ, ᱪᱮᱫ ᱤᱧ ᱞᱟᱹᱭᱟ, ᱢᱟ ᱫᱤ ᱤᱭᱟᱹ ᱠᱟᱛᱮ ᱡᱟᱦᱟᱱᱟᱜ ᱢᱩᱪᱟᱹᱫ ᱠᱟᱛᱷᱟ ᱞᱟᱹᱭ ᱠᱟᱹᱛᱤᱧ ᱢᱮ᱾ ᱪᱮᱫ ᱦᱚᱸ ᱵᱟᱹᱧ ᱞᱟᱹᱭᱟ, ᱠᱚᱯᱟᱞ ᱵᱷᱟᱞᱚ ᱡᱮ ᱦᱚᱞᱟ ᱮᱜᱮᱨ ᱵᱟᱞᱮ ᱡᱚᱢ ᱠᱟᱫᱟ᱾ ᱢᱩᱪᱟᱹᱫ ᱠᱟᱛᱷᱟ ᱞᱟᱹᱭ ᱠᱟᱹᱛᱤᱧ ᱢᱮ᱾ ᱴᱷᱤᱠ ᱜᱮᱭᱟ, ᱢᱟ ᱛᱟᱦᱞᱮ ᱪᱮᱱᱮᱞ ᱠᱚ ᱥᱟᱵᱥᱠᱨᱟᱭᱤᱵ ᱠᱟᱛᱟᱭ ᱯᱮ, ᱱᱚᱝᱠᱟ ᱜᱮ ᱞᱟᱭᱤᱵᱷ ᱠᱚ ᱟᱨᱚ ᱯᱮ ᱧᱮᱞ ᱛᱟᱭᱟ ᱱᱟᱣᱟ ᱱᱟᱣᱟᱱᱟᱜ᱾ ᱟᱨ ᱞᱟᱭᱤᱠ ᱠᱟᱛᱟᱭ ᱯᱮ᱾ ᱦᱩᱭ ᱠᱟᱱᱟ, ᱴᱟᱴᱟ᱾ ᱤᱧ ᱫᱤᱫᱤ ᱡᱩᱫᱤ ᱱᱚᱝᱠᱟ ᱠᱟᱛᱮ, ᱱᱚᱝᱠᱟ ᱡᱩᱫᱤ ᱡᱚᱛᱚ ᱨᱮ ᱤᱧ ᱫᱤᱫᱤᱭᱟᱜ ᱠᱟᱛᱷᱟ ᱡᱩᱫᱤ ᱱᱚᱝᱠᱟ ᱯᱮ ᱟᱸᱡᱚᱢ ᱛᱟᱭᱟ ᱥᱮ, ᱛᱚ ᱤᱧ ᱫᱚ ᱫᱟᱭᱟ ᱜᱮ ᱦᱚᱯᱚᱱ ᱦᱚᱯᱚᱱ ᱜᱤᱧ ᱛᱟᱦᱮᱱᱟ, ᱵᱟᱹᱧ ᱦᱟᱨᱟᱜᱼᱟ ᱟᱫᱚ᱾ ᱛᱚ ᱴᱷᱤᱠ ᱜᱮᱭᱟ ᱛᱟᱦᱞᱮ ᱢᱟ᱾ ᱵᱟ᱾ ᱦᱮᱞᱳ᱾ ᱪᱮᱫ ᱠᱚ ᱞᱟᱹᱭᱟ, ᱡᱩᱫᱤ ᱱᱚᱣᱟ ᱵᱷᱤᱰᱤᱭᱳ ᱯᱮ ᱠᱩᱥᱤᱭᱟᱛᱤᱧ ᱠᱟᱱᱟ, ᱛᱟᱦᱞᱮ ᱞᱟᱭᱤᱠ ᱠᱟᱹᱛᱤᱧ ᱯᱮ, ᱟᱞᱚ ᱯᱮ ᱰᱤᱥᱞᱟᱭᱤᱠ ᱠᱟᱹᱛᱤᱧᱟ᱾ ᱠᱚᱢᱮᱱᱴ ᱠᱟᱛᱮ ᱞᱟᱹᱭᱟᱹᱧ ᱯᱮ᱾ ᱟᱨ ᱪᱮᱫ ᱠᱚᱯᱮ ᱞᱟᱹᱭᱟᱹᱧᱟ, ᱚᱱᱟ ᱫᱚ ᱟᱯᱮ ᱵᱮᱯᱟᱨ᱾ ᱟᱨ ᱱᱚᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱛᱚ ᱛᱮᱦᱮᱧ ᱦᱟᱹᱵᱤᱡ ᱫᱚ ᱱᱚᱰᱮ ᱜᱮ᱾ ᱴᱟᱴᱟ᱾